ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜᱼᱟ᱾ ᱛᱮᱦᱮᱧᱟᱜ ᱱᱟᱣᱟ ᱢᱤᱫᱴᱮᱱ ᱮᱯᱤᱥᱳᱰ ᱨᱮ᱾ ᱛᱚ ᱡᱟᱹᱥᱛᱤ ᱵᱮᱪᱮᱲ ᱵᱮᱪᱮᱲ ᱵᱟᱝ ᱠᱟᱛᱮ ᱛᱮᱦᱮᱧᱟᱜ ᱵᱷᱤᱰᱤᱭᱳ ᱛᱮᱞᱟ ᱵᱚᱱ ᱮᱛᱚᱦᱚᱵ ᱠᱟᱜᱼᱟ᱾ ᱟᱵᱚᱣᱟᱜ ᱫᱤᱥᱚᱢ ᱵᱷᱟᱨᱚᱛ ᱥᱮ ᱟᱵᱚ ᱥᱟᱱᱛᱟᱲ ᱠᱚ ᱯᱷᱩᱨᱜᱟᱹᱞ ᱠᱟᱛᱮ ᱥᱮ ᱱᱤᱭᱟᱹ ᱫᱤᱥᱚᱢ ᱯᱷᱩᱨᱜᱟᱹᱞ ᱠᱟᱛᱮ ᱩᱱᱟᱹᱜ ᱰᱮᱵᱷᱞᱚᱯ ᱨᱮ ᱪᱟᱞᱟᱣᱱᱟ᱾ ᱢᱟᱹᱱᱢᱤ ᱱᱤᱛᱚᱜ ᱪᱟᱸᱫᱳ ᱨᱮᱠᱚ ᱪᱟᱞᱟᱜ ᱠᱟᱱᱟ, ᱢᱚᱝᱜᱚᱞ ᱜᱨᱚᱦᱚ ᱨᱮ ᱵᱟᱥᱚᱜ ᱨᱮᱱᱟᱜ ᱠᱚ ᱠᱩᱨᱩᱢᱩᱴᱩᱭᱮᱫᱟ᱾ ᱟᱵᱚ ᱥᱟᱱᱛᱟᱲ ᱦᱚᱲ ᱟᱹᱰᱤ ᱟᱭᱢᱟ ᱚᱞᱚᱜ ᱯᱟᱲᱦᱟᱜ ᱵᱚᱱ ᱪᱮᱫ ᱠᱮᱫᱟ, ᱥᱤᱠᱷᱚᱨ ᱨᱮᱵᱚᱱ ᱯᱳᱸᱣᱪᱷᱟᱣᱱᱟ᱾ ᱟᱵᱚᱨᱮᱱ ᱱᱤᱛᱚᱜ ᱦᱟᱸᱜ ᱨᱟᱥᱴᱨᱚᱯᱚᱛᱤ ᱵᱮᱱᱟᱜ ᱞᱟᱹᱜᱤᱫ ᱡᱚᱛᱚ ᱥᱮᱫ ᱛᱮᱜᱮ ᱵᱚᱱ ᱩᱱᱱᱚᱛᱤᱜ ᱠᱟᱱᱟ, ᱡᱚᱛᱚ ᱥᱮᱫ ᱛᱮᱜᱮ ᱵᱚᱱ ᱰᱮᱵᱷᱞᱚᱯ ᱫᱟ, ᱢᱮᱱᱠᱷᱟᱱ ᱟᱵᱚ ᱟᱱᱛᱚᱨᱤᱠ ᱵᱷᱟᱵᱮ ᱥᱮ ᱢᱚᱱ ᱫᱤᱠ ᱫᱤᱭᱮ ᱠᱤ ᱵᱚᱱ ᱞᱟᱹᱴᱩᱜ ᱠᱟᱱᱟ ᱠᱤ? ᱱᱤᱭᱟᱹ ᱵᱷᱤᱰᱤᱭᱳ ᱧᱮᱞ ᱢᱟᱲᱟᱝ ᱨᱮ ᱡᱚᱛᱚ ᱦᱚᱲ ᱴᱷᱮᱱ ᱟᱨᱫᱟᱥ ᱛᱟᱦᱮᱱ ᱠᱟᱱᱟ, ᱚᱵᱚᱥᱥᱳᱭ ᱱᱤᱭᱟᱹ ᱪᱮᱱᱮᱞ ᱥᱟᱛᱮ ᱥᱟᱯᱲᱟᱣ ᱡᱚᱯᱲᱟᱣ ᱨᱮ ᱛᱟᱦᱮᱱ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱞᱟᱭᱤᱠ ᱵᱟᱴᱚᱱ ᱟᱨ ᱞᱟᱭᱤᱠ ᱫᱚ ᱛᱷᱚᱲᱟ ᱯᱮ ᱮᱢ ᱴᱚ ᱠᱟᱜᱼᱟ᱾ ᱪᱮᱫᱟᱜ ᱥᱮ ᱠᱷᱟᱹᱞᱤ ᱠᱷᱟᱹᱞᱤ ᱵᱷᱤᱰᱤᱭᱳ ᱯᱮ ᱧᱮᱞᱟ ᱟᱨ ᱵᱟᱯᱮ ᱞᱟᱭᱤᱠ ᱴᱚ ᱠᱟᱜᱼᱟ, ᱚᱱᱟ ᱫᱚ ᱵᱟᱝ ᱦᱩᱭᱩᱜᱼᱟ ᱛᱚ, ᱛᱷᱚᱲᱟ ᱥᱟᱯᱳᱨᱴ ᱫᱚ ᱫᱚᱨᱠᱟᱨ ᱠᱟᱱᱟ᱾ ᱡᱚᱛᱚ ᱫᱤᱠ ᱫᱤᱭᱮ ᱵᱚᱱ ᱩᱱᱱᱚᱛᱤᱜ ᱠᱟᱱᱟ, ᱯᱚᱲᱟᱥᱳᱱᱟ ᱵᱚᱱ ᱢᱮᱱ, ᱞᱮᱠᱷᱟ ᱯᱟᱲᱟ ᱵᱚᱱ ᱢᱮᱱ, ᱚᱞᱚᱜ ᱯᱟᱲᱦᱟᱜ ᱵᱚᱱ ᱢᱮᱱ, ᱥᱮ ᱴᱟᱠᱟ ᱯᱚᱭᱥᱟ ᱫᱚᱵᱚᱱ ᱧᱮᱞ, ᱥᱮᱫᱟᱭ ᱞᱮᱠᱟ ᱫᱚ ᱨᱮᱸᱜᱮᱡ ᱱᱟᱪᱟᱨ ᱥᱮ ᱵᱮᱜᱚᱨ ᱡᱚᱢ ᱛᱮᱫᱚ ᱱᱤᱛᱚᱜ ᱥᱟᱱᱛᱟᱲ ᱯᱟᱥᱮᱡ ᱚᱠᱟ ᱨᱮᱜᱮ ᱵᱟᱹᱱᱩᱜ ᱠᱚᱣᱟ᱾ ᱦᱳᱭᱛᱳ ᱚᱠᱚᱭ ᱠᱚ ᱫᱚ ᱯᱩᱱ ᱵᱮᱞᱟ ᱵᱚᱱ ᱡᱚᱢ ᱮᱫᱟ, ᱚᱠᱚᱭ ᱠᱚᱫᱚ ᱯᱮ ᱵᱮᱞᱟ ᱵᱚᱱ ᱡᱚᱢ ᱮᱫᱟ, ᱚᱠᱚᱭ ᱠᱚᱫᱚ ᱵᱟᱨ ᱵᱮᱞᱟ ᱵᱚᱱ ᱡᱚᱢ ᱮᱫᱟ, ᱚᱠᱚᱭ ᱠᱚᱫᱚ ᱢᱤᱫ ᱵᱮᱞᱟ ᱵᱚᱱ ᱡᱚᱢ ᱮᱫᱟ, ᱤᱱᱟᱹᱜᱮ ᱯᱟᱨᱛᱷᱚᱠᱠᱚ᱾ ᱢᱮᱱᱠᱷᱟᱱ ᱵᱮᱜᱚᱨ ᱡᱚᱢ ᱛᱮᱠᱚ ᱜᱤᱛᱤᱡ ᱟᱸᱜᱟᱜ ᱠᱟᱱᱟ, ᱚᱱᱠᱟ ᱥᱟᱱᱛᱟᱲ ᱫᱚ ᱯᱟᱥᱮᱡ ᱥᱟᱱᱛᱟᱲ ᱚᱵᱚᱥᱛᱷᱟ ᱫᱚ ᱚᱱᱠᱟ ᱫᱚ ᱵᱟᱹᱱᱩᱜᱼᱟ ᱱᱤᱛᱚᱜ ᱫᱚ᱾ ᱚᱱᱟ ᱦᱤᱞᱳᱜ ᱢᱤᱫ ᱵᱮᱞᱟ ᱫᱚᱠᱚ ᱡᱚᱢᱮᱫ ᱠᱟᱱ ᱜᱮᱭᱟ ᱟᱨ ᱢᱤᱫ ᱵᱮᱞᱟ ᱫᱚ ᱪᱟ ᱧᱩ ᱠᱷᱟᱹᱡᱟᱹᱲᱤ ᱡᱚᱢ ᱛᱮᱠᱚ ᱛᱟᱦᱮᱱ ᱠᱟᱱᱟ᱾ ᱮᱱ ᱩᱱᱟᱹᱜ ᱥᱮᱫᱟᱭ ᱞᱮᱠᱟ ᱵᱟᱨ ᱯᱮ ᱫᱤᱱ ᱫᱷᱚᱨᱮ ᱵᱮᱜᱚᱨ ᱡᱚᱢ ᱛᱮ ᱦᱮᱱᱟᱜ ᱠᱚᱣᱟ, ᱚᱱᱠᱟ ᱫᱚ ᱵᱟᱝ ᱟᱸᱡᱚᱢᱚᱜ ᱠᱟᱱᱟ᱾ ᱟᱭᱢᱟ ᱫᱤᱠ ᱫᱤᱭᱮ ᱵᱚᱱ ᱩᱱᱱᱚᱛᱤ ᱠᱟᱱᱟ᱾ ᱢᱮᱱᱠᱷᱟᱱ ᱜᱟᱛᱮ ᱠᱚ, ᱢᱤᱫᱴᱮᱱ ᱡᱤᱱᱤᱥ ᱧᱮᱞ ᱛᱟᱵᱚᱱ ᱯᱮ, ᱟᱵᱚ ᱢᱟᱱᱩᱥ ᱟᱱᱛᱚᱨᱤᱠ ᱫᱤᱠ ᱵᱷᱟᱵᱮ, ᱢᱚᱱ ᱫᱤᱠ ᱫᱤᱭᱮ ᱵᱚᱱ ᱞᱟᱹᱴᱩᱜ ᱠᱟᱱᱟ ᱠᱤ? ᱟᱹᱰᱤ ᱢᱟᱨᱟᱝ ᱠᱩᱠᱞᱤ ᱠᱟᱱᱟ᱾ ᱫᱤᱠᱩ ᱯᱩᱥᱤ ᱧᱮᱞᱛᱮ ᱫᱤᱠᱩ ᱛᱟᱞᱟ ᱨᱮᱢᱟ ᱵᱚᱱ ᱵᱚᱥᱚᱵᱟᱥᱚᱜ ᱠᱟᱱ, ᱫᱤᱠᱩ ᱞᱮᱠᱟ ᱟᱭᱢᱟ ᱠᱤᱪᱷᱩ ᱵᱚᱱ ᱪᱮᱫ ᱫᱟ, ᱟᱹᱱ ᱟᱹᱨᱤ ᱠᱟᱞᱪᱟᱨ ᱠᱚᱵᱚᱱ ᱪᱮᱫ ᱫᱟ, ᱦᱟᱱᱟ ᱱᱤᱭᱟᱹ ᱠᱚᱵᱚᱱ ᱪᱮᱫ ᱫᱟ, ᱢᱮᱱᱠᱷᱟᱱ ᱟᱱᱛᱚᱨᱤᱠ ᱠᱚᱛᱟ ᱫᱚ ᱪᱮᱫᱟᱜ ᱵᱚᱱ ᱦᱤᱲᱤᱧ ᱫᱟ? ᱥᱮ ᱢᱚᱱ ᱫᱤᱠ ᱫᱤᱭᱮ ᱫᱤᱞᱮᱨ ᱫᱚᱨᱭᱟ ᱡᱮᱴᱟ ᱠᱚ ᱢᱮᱛᱟᱜ ᱠᱟᱱ, ᱫᱤᱞ ᱫᱚᱨᱭᱟ, ᱥᱮ ᱢᱚᱱ ᱫᱤᱠ ᱫᱤᱭᱮ ᱟᱹᱰᱤ ᱢᱟᱨᱟᱝ ᱪᱤᱡᱽ ᱵᱚᱱ ᱦᱩᱭᱩᱜᱼᱟ᱾ ᱢᱤᱫ ᱥᱮᱫ ᱠᱷᱚᱱ ᱩᱱᱱᱚᱛᱤ ᱥᱮ ᱚᱞᱚᱜ ᱯᱟᱲᱦᱟᱜ, ᱴᱟᱠᱟ ᱯᱚᱭᱥᱟ, ᱫᱷᱚᱱ ᱫᱚᱞᱚᱛ, ᱱᱚᱛᱮ ᱢᱟᱱᱮ ᱮᱴᱟᱜ ᱡᱟᱹᱛ ᱴᱷᱮᱡ ᱠᱷᱚᱱ ᱵᱟᱵᱚᱱ ᱮᱲᱮ ᱦᱚᱪᱚᱜ ᱠᱟᱱᱟ, ᱴᱷᱤᱠ ᱜᱮ, ᱢᱮᱱᱠᱷᱟᱱ ᱟᱵᱚ ᱚᱱᱛᱚᱨᱤᱠ ᱵᱷᱟᱵᱮ ᱵᱟᱵᱚᱱ ᱠᱮᱴᱮᱡᱚᱜ ᱠᱟᱱᱟ᱾ ᱛᱚ ᱱᱚᱜᱼᱚ ᱱᱤᱭᱟᱹ ᱜᱮ ᱢᱤᱫᱴᱮᱱ ᱠᱩᱠᱞᱤ ᱛᱟᱦᱮᱱ ᱠᱟᱱᱟ᱾ ᱪᱮᱫᱟᱜ ᱥᱮ ᱟᱭᱢᱟ ᱡᱟᱭᱜᱟ ᱨᱮᱜᱮ ᱯᱮ ᱧᱮᱞᱟ, ᱥᱟᱱᱛᱟᱲ ᱦᱩᱭ ᱠᱟᱛᱮ ᱨᱮᱦᱚᱸ ᱥᱟᱱᱛᱟᱲ ᱪᱮᱛᱟᱱ ᱨᱮ ᱚᱛᱛᱟᱪᱟᱨ ᱠᱚ ᱪᱟᱞᱟᱣ ᱮᱫᱟ, ᱥᱟᱱᱛᱟᱲ ᱛᱤᱨᱞᱟᱹ ᱪᱮᱛᱟᱱ ᱨᱮ ᱚᱛᱛᱟᱪᱟᱨ ᱠᱚ ᱪᱟᱞᱟᱣ ᱮᱫᱟ᱾ ᱢᱮᱞᱟ ᱯᱟᱛᱟ ᱪᱷᱟᱛᱟ ᱠᱚᱨᱮ ᱯᱮ ᱧᱮᱞ ᱠᱚᱣᱟ, ᱫᱤᱠᱩ ᱯᱩᱥᱤ ᱛᱤᱱᱟᱹᱜ ᱟᱵᱚ ᱥᱟᱱᱛᱟᱲ ᱛᱤᱨᱞᱟᱹ ᱪᱮᱛᱟᱱ ᱨᱮ ᱱᱟᱦᱟᱪᱟᱨ ᱠᱚ ᱪᱟᱞᱟᱣ, ᱚᱱᱟ ᱠᱷᱚᱱ ᱡᱟᱹᱥᱛᱤ ᱠᱟᱭ ᱛᱮᱜᱮ ᱟᱵᱚ ᱥᱟᱱᱛᱟᱲ ᱦᱚᱲ ᱜᱮ, ᱦᱚᱲ ᱠᱚᱲᱟ ᱜᱮ ᱦᱟᱺᱰᱤ ᱯᱟᱹᱣᱨᱟᱹ ᱧᱩ ᱠᱟᱛᱮ ᱦᱚᱲ ᱪᱮᱛᱟᱱ, ᱛᱤᱨᱞᱟᱹ ᱦᱚᱯᱚᱱ ᱪᱮᱛᱟᱱ ᱨᱮ᱾ ᱫᱤᱠᱩ ᱯᱩᱥᱤ ᱴᱷᱮᱡ ᱛᱤᱱᱟᱹᱜ ᱵᱟᱠᱚ ᱨᱮᱯ ᱦᱚᱪᱚᱜ ᱠᱟᱱᱟ, ᱩᱱᱟᱹᱜ ᱥᱟᱱᱛᱟᱲ ᱠᱚᱲᱟ ᱴᱷᱮᱡ ᱠᱚ ᱨᱮᱯ ᱦᱚᱪᱚᱜ ᱠᱟᱱᱟ᱾ ᱚᱱᱟ ᱢᱤᱫᱴᱮᱱ ᱵᱩᱡᱷᱟᱹᱣ ᱨᱮᱱᱟᱜ ᱫᱚᱨᱠᱟᱨ ᱦᱮᱱᱟᱜ ᱟᱠᱟᱫᱟ᱾ ᱟᱭᱢᱟ ᱦᱚᱲ ᱠᱚᱯᱮ ᱱᱤᱭᱟᱹ ᱨᱮ ᱦᱟᱸᱜ ᱯᱮ ᱛᱷᱚᱲᱟ ᱯᱮ ᱵᱟᱹᱲᱤᱡ ᱵᱟᱹᱲᱤᱡ ᱯᱮ ᱠᱚᱢᱮᱱᱴᱟ, ᱢᱮᱱᱠᱷᱟᱱ ᱱᱤᱭᱟᱹ ᱠᱟᱱᱟ ᱡᱚᱛᱷᱟᱛ᱾ ᱮᱴᱟᱜ ᱡᱟᱹᱛ ᱫᱚ ᱵᱟᱝ ᱠᱚ ᱢᱩᱦᱩᱨ ᱢᱮᱴᱟᱣ ᱫᱟᱲᱮᱭᱟᱵᱚᱱᱟ ᱥᱮ ᱟᱵᱚᱣᱟᱜ ᱩᱱᱟᱹᱜ ᱢᱟᱨᱟᱝ ᱠᱷᱚᱛᱤ ᱵᱟᱠᱚ ᱠᱷᱚᱛᱤ ᱫᱟᱲᱮᱭᱟᱜᱼᱟ, ᱡᱩᱫᱤ ᱟᱵᱚ ᱥᱟᱱᱛᱟᱲ ᱜᱮ ᱥᱟᱱᱛᱟᱲᱟᱜ ᱵᱟᱵᱚᱱ ᱧᱮᱞ ᱯᱮ᱾ ᱵᱤᱵᱷᱤᱱᱱᱚ ᱡᱟᱭᱜᱟ ᱨᱮ ᱮᱴᱟᱜ ᱡᱟᱹᱛ ᱠᱚᱢᱟ ᱟᱠᱚᱣᱟᱜ ᱧᱩᱛᱩᱢ ᱨᱮᱢᱟ ᱡᱩᱢᱤ ᱡᱟᱭᱜᱟ ᱵᱟᱝ ᱠᱚ ᱫᱚᱠᱷᱚᱞ ᱫᱟᱲᱮᱭᱟᱜ ᱠᱟᱱ᱾ ᱥᱟᱱᱛᱟᱲ ᱥᱮ ᱱᱩᱠᱩ ᱚᱠᱚᱭ ᱦᱟᱸᱜ ᱠᱟᱥᱴ ᱨᱮᱱ ᱦᱮᱱᱟᱜ ᱠᱚᱣᱟ, ᱟᱵᱚ ᱱᱩᱠᱩ ᱥᱤᱰᱩᱞ ᱠᱟᱥᱴ ᱥᱮ ᱥᱤᱰᱩᱞ ᱴᱨᱟᱭᱤᱵ, ᱩᱱᱠᱩ ᱜᱮ ᱩᱱᱠᱩ ᱥᱤᱰᱩᱞ ᱠᱟᱥᱴ ᱥᱤᱰᱩᱞ ᱴᱨᱟᱭᱤᱵ ᱪᱮᱛᱟᱱ ᱨᱮ ᱚᱛᱛᱟᱪᱟᱨ ᱠᱚ ᱪᱟᱞᱟᱣᱟ, ᱩᱱᱠᱩᱣᱟᱜ ᱡᱚᱢᱤ ᱡᱟᱭᱜᱟ ᱪᱮᱛᱟᱱ ᱨᱮ ᱤᱭᱟᱹ ᱠᱚ ᱫᱚᱠᱷᱚᱞ ᱠᱚ ᱪᱟᱞᱟᱣᱟ, ᱦᱚᱠ ᱟᱹᱭᱫᱟᱹᱨ ᱠᱚ ᱵᱟᱹᱭᱥᱟᱹᱣ ᱫᱟ, ᱥᱮ ᱩᱱᱠᱩ ᱡᱚᱢᱤ ᱡᱟᱭᱜᱟ ᱠᱚ ᱨᱮᱡᱮᱫ ᱠᱚᱣᱟ᱾ ᱚᱠᱚᱭ ᱠᱚ? ᱡᱟᱦᱟᱸᱭ ᱠᱚᱫᱚ ᱦᱟᱸᱜ ᱦᱟᱱᱠᱩ ᱫᱤᱠᱩ ᱯᱩᱥᱤ ᱧᱮᱞ ᱫᱚᱠᱚ ᱧᱮᱞ ᱪᱮᱫ ᱟᱠᱟᱫᱟ, ᱩᱱᱠᱩᱣᱟᱜ ᱯᱚᱞᱤᱴᱤᱠᱥ ᱠᱚ ᱪᱮᱫ ᱟᱠᱟᱫᱟ, ᱩᱱᱠᱩᱣᱟᱜ ᱯᱮᱪᱟᱞ ᱵᱩᱫᱽᱫᱷᱤ ᱠᱚ ᱪᱮᱫ ᱟᱠᱟᱫᱟ ᱮᱴᱟᱜ ᱡᱟᱹᱛ ᱠᱚᱣᱟᱜ᱾ ᱪᱮᱫᱟᱜ ᱥᱮ ᱟᱵᱚ ᱫᱚ ᱮᱴᱟᱜ ᱡᱟᱹᱛ ᱛᱟᱞᱟᱨᱮ ᱦᱮᱱᱟᱜ ᱵᱚᱱᱟ ᱛᱚ, ᱮᱴᱟᱜ ᱡᱟᱹᱛ ᱠᱚ ᱧᱮᱞᱮᱫ ᱠᱚᱣᱟ, ᱩᱱᱠᱩ ᱧᱮᱞ ᱫᱚᱵᱚᱱ ᱪᱮᱫ ᱫᱟ, ᱢᱮᱱᱠᱷᱟᱱ ᱟᱵᱚ ᱫᱚ ᱚᱱᱠᱟ ᱵᱟᱵᱚᱱ ᱛᱟᱦᱮᱸ ᱠᱟᱱᱟ᱾ ᱟᱵᱚ ᱥᱟᱱᱛᱟᱲ ᱥᱮ ᱟᱵᱚ ᱢᱟᱹᱱᱢᱤ ᱥᱮᱫᱟᱭ ᱫᱚ ᱱᱟᱯᱟᱭ ᱵᱚᱱ ᱛᱟᱦᱮᱸ ᱠᱟᱱᱟ᱾ ᱜᱚᱴᱟ ᱫᱷᱟᱹᱨᱛᱤ ᱡᱟᱠᱟᱛ ᱟᱵᱚ ᱥᱟᱱᱛᱟᱲ ᱠᱚᱣᱟᱜ ᱢᱤᱫᱴᱮᱡ ᱜᱮ ᱩᱯᱨᱩᱢ ᱢᱮᱱᱟᱜᱼᱟ, ᱱᱩᱠᱩ ᱫᱚᱠᱚ ᱥᱚᱛ ᱜᱮᱭᱟ, ᱢᱮᱱᱠᱷᱟᱱ ᱟᱵᱚ ᱥᱟᱱᱛᱟᱲ ᱱᱤᱛᱚᱜ ᱦᱚᱸ ᱥᱚᱛ ᱜᱮ ᱦᱮᱱᱟᱜ ᱵᱚᱱᱟ ᱛᱚ᱾ ᱵᱚᱭᱦᱟ ᱵᱚᱭᱦᱟ ᱛᱟᱞᱟᱨᱮ ᱠᱷᱟᱹᱯᱟᱹᱨᱤ ᱢᱟ ᱚᱱᱠᱟ ᱢᱟ ᱱᱟᱥᱮᱱᱟᱜ ᱢᱟ ᱛᱟᱦᱮᱱ ᱜᱮ, ᱢᱮᱱᱠᱷᱟᱱ ᱮᱱᱦᱚᱸ ᱟᱵᱚ ᱦᱚᱲ ᱦᱚᱸ ᱯᱚᱞᱤᱴᱤᱠᱥ ᱠᱚᱨᱮ ᱵᱚᱱ ᱪᱟᱞᱟᱜ ᱠᱟᱱᱟ ᱛᱚ, ᱩᱱᱠᱩ ᱧᱮᱞ ᱫᱚᱵᱚᱱ ᱪᱮᱫ ᱫᱟ᱾ ᱱᱤᱨᱫᱤᱥᱴᱚ ᱠᱚᱨᱮ ᱫᱚ ᱩᱫᱩᱜ ᱠᱟᱛᱮ ᱫᱚ, ᱧᱩᱛᱩᱢ ᱧᱩᱢ ᱠᱟᱛᱮ ᱫᱚ ᱵᱟᱹᱧ ᱞᱟᱹᱭ ᱫᱟ, ᱠᱟᱨᱚᱱ ᱩᱱᱠᱩᱣᱟᱜ ᱦᱚᱸ ᱢᱤᱫᱴᱮᱱ ᱥᱟᱱᱛᱟᱲ ᱠᱟᱱᱟ ᱠᱚ, ᱚᱱᱟ ᱢᱤᱫᱴᱮᱱ ᱩᱱᱠᱩᱣᱟᱜ ᱢᱟᱱ ᱫᱚᱦᱚ ᱠᱟᱛᱮ ᱤᱧ ᱞᱟᱹᱭ ᱠᱮᱫᱟ᱾ ᱥᱩᱫᱷᱟᱹᱨᱚᱜ ᱛᱟᱵᱚᱱ ᱯᱮ᱾ ᱱᱤᱭᱟᱹ ᱵᱷᱤᱰᱤᱭᱳ ᱫᱚ ᱥᱩᱫᱷᱟᱹᱨᱚᱜ ᱨᱮᱱᱟᱜ ᱢᱤᱫᱴᱮᱱ ᱵᱮᱯᱟᱨ ᱦᱮᱱᱟᱜ ᱠᱟᱫᱟ᱾ ᱮᱵᱟᱨ ᱱᱤᱭᱟᱹ ᱵᱷᱤᱰᱤᱭᱳ ᱪᱮᱫᱟᱜ ᱤᱧ ᱟᱹᱜᱩ ᱠᱮᱫᱟ? ᱟᱵᱚ ᱢᱟᱹᱱᱢᱤ ᱟᱨ ᱱᱩᱠᱩ ᱡᱟᱱᱣᱟᱨ ᱛᱟᱞᱟᱨᱮ ᱯᱟᱨᱛᱷᱚᱠᱠᱚ ᱞᱮᱠᱷᱟ ᱪᱮᱫ ᱞᱮᱠᱟ ᱦᱩᱭᱩᱜ ᱠᱟᱱᱟ, ᱢᱟᱥᱮ ᱵᱩᱡᱷᱟᱹᱣ ᱛᱟᱵᱚᱱ ᱯᱮ᱾ ᱱᱤᱛᱚᱜ ᱡᱟ ᱥᱚᱢᱚᱭ ᱠᱟᱱᱟ, 2022 ᱥᱟᱞ, 2022 ᱥᱟᱞ ᱨᱮ ᱦᱮᱡ ᱠᱟᱛᱮ ᱮᱢᱚᱱ ᱢᱤᱫᱴᱮᱱ ᱯᱚᱨᱤᱥᱛᱷᱤᱛᱤ ᱛᱤᱸᱜᱩ ᱟᱠᱟᱱᱟ, ᱡᱚᱱᱛᱩ ᱡᱟᱱᱣᱟᱨ ᱥᱮ ᱡᱤᱵᱽ ᱡᱤᱭᱟᱹᱞᱤ ᱡᱟᱦᱟᱸᱭ ᱜᱮ ᱦᱮᱱᱟᱜ ᱠᱚᱣᱟ, ᱩᱱᱠᱩ ᱦᱚᱸ ᱢᱚᱱ ᱫᱤᱠ ᱫᱤᱭᱮ ᱟᱹᱰᱤ ᱟᱱᱛᱚᱨᱤᱠ ᱦᱮᱱᱟᱜ ᱠᱚᱣᱟ, ᱟᱹᱰᱤ ᱢᱚᱡᱽ ᱦᱮᱱᱟᱜ ᱠᱚᱣᱟ᱾ ᱩᱱᱠᱩ ᱦᱚᱸ ᱮᱴᱟᱜ ᱦᱚᱲ ᱩᱯᱚᱠᱟᱨ ᱞᱟᱹᱜᱤᱫ ᱟᱹᱰᱤ ᱠᱟᱡᱟᱠ ᱠᱚ ᱪᱷᱩᱴᱟᱹᱜᱼᱟ᱾ ᱩᱱᱠᱩ ᱢᱟᱹᱱᱢᱤ ᱵᱟᱝ ᱠᱟᱱᱟ ᱠᱚ, ᱩᱱᱠᱩ ᱡᱤᱵᱽ ᱡᱤᱭᱟᱹᱞᱤ ᱠᱟᱱᱟ ᱠᱚ᱾ ᱟᱭᱢᱟ ᱡᱟᱭᱜᱟ ᱨᱮ ᱥᱳᱥᱟᱞ ᱢᱤᱰᱤᱭᱟ ᱠᱚᱨᱮ ᱵᱷᱟᱭᱨᱟᱞ ᱨᱮᱱᱟᱜ ᱟᱭᱢᱟ ᱵᱷᱤᱰᱤᱭᱳ ᱯᱮ ᱧᱮᱞ ᱫᱟᱲᱮᱭᱟᱜᱼᱟ, ᱢᱮᱱᱠᱷᱟᱱ ᱛᱟᱨ ᱢᱚᱫᱽᱫᱷᱮ ᱡᱚᱛᱚ ᱵᱷᱤᱰᱤᱭᱳ ᱫᱚ ᱦᱟᱸᱜ ᱵᱟᱹᱧ ᱩᱫᱩᱜ ᱟᱯᱮᱭᱟ, ᱢᱤᱫᱴᱮᱡ ᱵᱷᱤᱰᱤᱭᱳ ᱡᱮᱢᱚᱱ ᱤᱧ ᱩᱫᱩᱜ ᱟᱯᱮ ᱠᱟᱱᱟ᱾ ᱡᱮᱢᱚᱱ ᱦᱚᱸᱜᱼᱚᱭ ᱱᱚᱰᱮ ᱵᱷᱤᱰᱤᱭᱳ ᱧᱮᱞ ᱛᱟᱵᱚᱱ ᱯᱮ᱾ ᱱᱤᱭᱟᱹᱴᱟᱜ ᱵᱷᱤᱰᱤᱭᱳ ᱨᱮ ᱪᱮᱫ ᱪᱤᱠᱟᱹ ᱠᱟᱱᱟ? ᱢᱤᱫᱴᱮᱱ ᱥᱮᱛᱟ ᱞᱟᱹᱣᱠᱟᱹ ᱠᱷᱚᱡ ᱮ ᱧᱩᱨᱩ ᱠᱟᱱᱟ, ᱵᱟᱭ ᱪᱟᱱᱥ ᱧᱩᱨᱩ ᱠᱟᱱᱟ᱾ ᱮᱵᱟᱨ ᱟᱹᱛᱩ ᱫᱟᱜ ᱠᱟᱱᱟ, ᱤᱭᱟᱹ ᱠᱟᱱᱟ, ᱥᱚᱢᱩᱫᱨᱚ ᱠᱟᱱᱟ, ᱮᱵᱟᱨ ᱡᱷᱟᱹᱞ ᱥᱮᱫ ᱮ ᱪᱟᱞᱟᱣ ᱠᱟᱱᱟ᱾ ᱮᱵᱟᱨ ᱩᱱᱤ ᱛᱚ ᱟᱨ ᱤᱭᱟᱹ ᱨᱮᱫᱚ ᱵᱟᱭ ᱪᱟᱞᱟᱣ ᱫᱟᱲᱮᱭᱟᱜ ᱠᱟᱱᱟ, ᱩᱱᱟᱹᱜ ᱡᱷᱟᱹᱞ ᱵᱟᱭ ᱯᱟᱭᱨᱟ ᱪᱟᱞᱟᱣ ᱫᱟᱲᱮᱭᱟᱜ ᱠᱟᱱᱟ, ᱥᱮ ᱩᱱᱟᱹᱜ ᱛᱮᱜᱮ ᱩᱱᱩᱢ ᱜᱚᱡ, ᱞᱟᱸᱜᱟᱜ ᱟᱭ, ᱛᱷᱟᱠᱟᱜ ᱟᱭ, ᱡᱟᱦᱟᱡᱽ ᱠᱷᱚᱱ ᱧᱩᱨᱩ ᱠᱟᱱᱟ᱾ ᱮᱵᱟᱨ ᱩᱱᱤ ᱥᱟᱦᱟᱡᱽᱡᱚ ᱞᱟᱹᱜᱤᱫ, ᱤᱝᱞᱤᱥ ᱛᱮᱠᱚ ᱢᱮᱛᱟ ᱠᱚᱣᱟ ᱰᱚᱞᱯᱷᱤᱱ, ᱩᱱᱤ ᱰᱚᱞᱯᱷᱤᱱ ᱥᱮ ᱦᱚᱲ ᱛᱮᱫᱚ ᱪᱤᱞᱤ ᱥᱩᱸᱦ ᱦᱟᱹᱠᱩ, ᱵᱟᱝ ᱫᱚ ᱥᱩᱸᱦ ᱦᱟᱹᱠᱩ ᱯᱟᱥᱮᱡ ᱠᱚ ᱢᱮᱛᱟ ᱠᱚᱣᱟ᱾ ᱦᱮᱸ, ᱩᱱᱤ ᱦᱟᱹᱠᱩ ᱠᱤᱱᱛᱩ ᱧᱮᱞᱮ ᱯᱮ, ᱟᱭᱟᱜ ᱫᱟᱹᱵᱤ ᱨᱮ ᱱᱩᱭ ᱞᱟᱛᱟᱨ ᱠᱷᱚᱱ ᱩᱱᱩᱢ ᱦᱮᱡ ᱠᱟᱛᱮ ᱩᱱᱤ ᱫᱟᱹᱵᱤ ᱨᱮ ᱫᱮᱡ ᱠᱟᱛᱮ, ᱱᱚᱰᱮ ᱫᱟᱹᱵᱤ ᱨᱮ ᱫᱮᱡ ᱠᱟᱛᱮ ᱩᱱᱤ ᱯᱟᱭᱨᱟ ᱤᱫᱤ ᱦᱚᱴᱚ ᱠᱟᱭ ᱠᱟᱱᱟ᱾ ᱩᱱᱤ ᱧᱮᱞᱮ ᱯᱮ, ᱮᱠᱫᱚᱢ ᱞᱟᱹᱣᱠᱟᱹ ᱛᱮ᱾ ᱛᱟᱦᱞᱮ ᱵᱩᱡᱷᱟᱹᱣ ᱯᱮ, ᱚᱸᱰᱮ ᱢᱚᱱ ᱨᱮᱱᱟᱜ ᱢᱤᱫᱴᱮᱡ ᱫᱤᱠ, ᱟᱱᱛᱚᱨᱤᱠᱚᱛᱟ ᱨᱮ ᱢᱤᱫᱴᱮᱡ ᱫᱤᱠ ᱵᱩᱡᱷᱟᱹᱣ ᱯᱮ ᱡᱮ 2022 ᱥᱟᱞ ᱦᱮᱡ ᱠᱟᱱᱟ, ᱩᱱᱟᱹᱜ ᱫᱤᱱ ᱦᱩᱭᱱᱟ ᱱᱤᱭᱟᱹ ᱫᱷᱟᱹᱨᱛᱤ ᱵᱮᱱᱟᱣ, ᱮᱴᱟᱜ ᱡᱤᱵᱽ ᱡᱤᱭᱟᱹᱞᱤ, ᱪᱮᱬᱮ ᱪᱩᱯᱲᱤ ᱥᱮ ᱡᱚᱱᱛᱩ ᱡᱟᱱᱣᱟᱨ ᱠᱚ, ᱩᱱᱠᱩ ᱫᱚ ᱠᱤᱱᱛᱩ ᱢᱚᱱ ᱫᱤᱠ ᱫᱤᱭᱮ ᱟᱱᱛᱚᱨᱤᱠ ᱠᱟᱱᱟ ᱠᱚ᱾ ᱩᱱᱠᱩ ᱫᱚ ᱠᱤᱱᱛᱩ ᱵᱩᱫᱽᱫᱷᱤ ᱫᱤᱭᱮ ᱩᱱᱟᱹᱜ ᱵᱟᱠᱚ ᱰᱮᱵᱷᱞᱚᱯ ᱞᱮᱱᱟ ᱥᱮ ᱪᱟᱞᱟᱠ ᱵᱩᱫᱽᱫᱷᱤ ᱵᱟᱠᱚ ᱦᱩᱭ ᱞᱮᱱᱟ ᱥᱮ ᱦᱟᱱᱟ ᱱᱤᱭᱟᱹ ᱡᱤᱱᱤᱥ ᱵᱟᱠᱚ ᱟᱵᱤᱥᱠᱟᱨ ᱞᱮᱫᱟ, ᱠᱤᱱᱛᱩ ᱢᱚᱱ ᱫᱤᱠ ᱫᱤᱭᱮ ᱠᱚ ᱫᱤᱞᱮᱨ ᱫᱚᱨᱭᱟᱭᱮᱱᱟ, ᱩᱱᱟᱹᱜ ᱠᱚ ᱰᱮᱵᱷᱞᱚᱯ ᱠᱮᱫᱟ᱾ ᱢᱚᱱ ᱢᱟᱱᱮ ᱢᱤᱫᱴᱮᱡ ᱩᱱᱠᱩ ᱦᱚᱸ ᱢᱟᱹᱱᱢᱤ ᱞᱮᱠᱟ ᱪᱤᱱᱛᱟᱹ ᱠᱚ ᱪᱷᱩᱴᱟᱹᱣ ᱮᱱᱟ ᱡᱮ ᱩᱱᱠᱩ ᱢᱤᱫ ᱦᱚᱲ ᱵᱤᱯᱚᱫ ᱨᱮ ᱧᱩᱨᱩ ᱞᱮᱱᱠᱷᱟᱱ ᱩᱱᱤ ᱥᱟᱦᱟᱡᱽᱡᱚᱭᱟ᱾ ᱩᱱᱤ ᱦᱟᱹᱠᱩ ᱡᱩᱫᱤ ᱵᱟᱭ ᱥᱟᱦᱟᱡᱽᱡᱚ ᱞᱮᱠᱷᱟᱱ ᱩᱱᱤ ᱫᱚ ᱪᱤᱠᱟ ᱮᱴᱟᱜ, ᱩᱱᱤ ᱩᱱᱩᱢ ᱜᱚᱡ ᱠᱚᱣᱟ, ᱩᱱᱩᱢ ᱜᱚᱡ ᱞᱮᱱᱠᱷᱟᱱ ᱪᱤᱠᱟ ᱠᱚᱣᱟ, ᱮᱴᱟᱜ ᱦᱟᱹᱠᱩ ᱠᱚ ᱩᱱᱤ ᱞᱟᱡ ᱠᱚ ᱡᱚᱢ ᱠᱮᱫᱟᱭᱟ ᱥᱮ ᱠᱚ ᱡᱤᱞ ᱠᱚ ᱡᱚᱢ ᱪᱟᱵᱟ ᱠᱮᱫᱟᱭᱟ ᱩᱱᱤ ᱫᱚ᱾ ᱛᱟᱦᱞᱮ ᱩᱱᱤ ᱦᱟᱹᱠᱩ ᱢᱤᱫᱴᱮᱡ ᱪᱤᱱᱛᱟᱹᱭᱮᱱᱟ ᱡᱮ ᱵᱟᱝ, ᱱᱩᱭ ᱵᱟᱧᱪᱟᱣ ᱨᱮᱱᱟᱜ ᱫᱚᱨᱠᱟᱨ ᱦᱮᱱᱟᱜ ᱟᱠᱟᱫᱟ, ᱢᱟᱱᱮ ᱯᱚᱨᱳᱯᱚᱠᱟᱨ ᱨᱮᱱᱟᱜ ᱢᱤᱫᱴᱮᱱ ᱵᱮᱯᱟᱨ ᱦᱤᱡᱩᱜ ᱠᱟᱱᱟ ᱱᱚᱰᱮ᱾ ᱩᱱᱤ ᱦᱟᱹᱠᱩ ᱧᱮᱞ ᱯᱮ, ᱟᱹᱰᱤ ᱢᱚᱡᱮ ᱨᱟᱠᱟᱵ ᱠᱮᱫᱮᱭᱟ, ᱚᱱᱟ ᱞᱟᱹᱣᱠᱟᱹ ᱫᱷᱟᱹᱵᱤᱡ ᱤᱫᱤ ᱠᱮᱫᱮᱭᱟ, ᱟᱨ ᱚᱱᱟ ᱦᱚᱸ ᱛᱷᱮᱝᱠ ᱥᱮ ᱡᱟᱱᱟᱣᱟᱭ ᱠᱟᱱᱟ ᱢᱩᱪᱟᱹᱫ ᱨᱮ᱾ ᱛᱟᱦᱞᱮ ᱯᱮ ᱵᱩᱡᱮᱫ ᱠᱟᱱ ᱜᱮᱭᱟ, ᱩᱱᱤ ᱥᱮᱛᱟ ᱦᱚᱸ ᱠᱤᱱᱛᱩ, ᱟᱫᱚ ᱩᱱᱠᱩ ᱫᱚ ᱡᱮᱦᱮᱛᱩ ᱵᱟᱝ ᱠᱚ ᱨᱚᱲ ᱫᱟᱲᱮᱭᱟᱜᱼᱟ, ᱚᱵᱚᱞᱟ ᱡᱚᱱᱛᱩ ᱠᱟᱱᱟ ᱠᱚ, ᱚᱱᱟ ᱤᱭᱟᱹᱛᱮ ᱦᱚᱭᱛᱳ ᱩᱱᱤ ᱢᱚᱱᱮᱨ ᱵᱷᱟᱵᱽ ᱵᱟᱭ ᱯᱨᱚᱠᱟᱥ ᱫᱟᱲᱮᱭᱟᱫᱟ, ᱠᱤᱱᱛᱩ ᱩᱱᱤ ᱵᱷᱤᱰᱤᱭᱳ ᱛᱟᱞᱟ ᱛᱮᱜᱮ ᱯᱮ ᱧᱮᱞ ᱫᱟᱲᱮᱭᱟᱜᱼᱟ ᱡᱮ ᱛᱤᱱᱟᱹᱜ ᱟᱸᱴ ᱩᱱᱠᱤᱱ ᱛᱟᱞᱟᱨᱮ ᱢᱟᱱᱮ ᱟᱱᱛᱚᱨᱤᱠ ᱢᱤᱫᱴᱮᱱ ᱤᱭᱟᱹ ᱢᱮᱱᱟᱜᱼᱟ, ᱥᱟᱦᱟᱡᱽᱡᱚ ᱥᱚᱦᱚᱡᱳᱜᱤᱛᱟ ᱨᱮᱱᱟᱜ ᱢᱤᱫᱴᱮᱱ ᱵᱷᱟᱵᱽ ᱢᱮᱱᱟᱜᱼᱟ᱾ ᱠᱤᱱᱛᱩ ᱟᱵᱚ ᱢᱟᱹᱱᱢᱤ ᱛᱟᱞᱟᱨᱮ ᱥᱮ ᱟᱵᱚ ᱥᱟᱱᱛᱟᱲ, ᱵᱤᱥᱮᱥ ᱠᱚᱨᱮ ᱟᱵᱚ ᱥᱟᱱᱛᱟᱲ ᱠᱚᱣᱟᱜ ᱤᱧ ᱢᱮᱱᱫᱟ, ᱩᱱᱠᱩ ᱛᱟᱞᱟᱨᱮ ᱠᱤᱱᱛᱩ ᱟᱥᱛᱮ ᱟᱥᱛᱮ ᱵᱚᱱ ᱧᱮᱞᱟ ᱩᱱᱤ ᱟᱱᱛᱚᱨᱤᱠᱚᱛᱟ ᱠᱚᱢ ᱤᱫᱤᱜ ᱠᱟᱱᱟ᱾ ᱟᱵᱚ ᱥᱟᱱᱛᱟᱲ ᱠᱚᱦᱚᱸ ᱱᱤᱛᱚᱜ ᱮᱴᱟᱜ ᱪᱷᱟᱹᱛᱤᱠ ᱡᱟᱹᱛ ᱠᱚ ᱧᱮᱞᱛᱮ ᱪᱷᱟᱹᱛᱤᱠ ᱞᱮᱠᱟ ᱵᱮᱵᱚᱦᱟᱨ ᱵᱚᱱ ᱪᱷᱩᱴᱟᱹᱣ ᱟᱠᱟᱱᱟ᱾ ᱢᱮᱱᱠᱷᱟᱱ ᱱᱤᱭᱟᱹ ᱫᱚ ᱟᱵᱚ ᱫᱚ, ᱟᱵᱚᱣᱟᱜ ᱫᱚ ᱥᱮᱫᱟᱭ ᱠᱷᱚᱱ ᱩᱯᱨᱩᱢ ᱫᱚ ᱵᱟᱝ ᱠᱟᱱ ᱛᱟᱵᱚᱱᱟ, ᱟᱨ ᱱᱤᱭᱟᱹ ᱫᱚ ᱟᱵᱚᱣᱟᱜ ᱥᱟᱱᱛᱟᱲ ᱠᱚᱣᱟᱜ ᱵᱳᱭᱥᱤᱥᱴᱚ ᱫᱚ ᱵᱟᱝ ᱠᱟᱱᱟ᱾ ᱢᱮᱱᱠᱷᱟᱱ ᱮᱱ ᱨᱮᱦᱚᱸ ᱟᱵᱚ ᱥᱟᱱᱛᱟᱲ ᱠᱚ ᱚᱱᱟ ᱰᱟᱦᱟᱨ ᱛᱮᱵᱚᱱ ᱯᱟᱸᱡᱟᱭᱮᱫᱟ᱾ ᱥᱤᱠᱠᱷᱤᱛᱚ ᱠᱟᱱᱟ ᱵᱚᱱ ᱴᱷᱤᱠ ᱜᱮᱭᱟ, ᱴᱟᱠᱟ ᱯᱚᱭᱥᱟ ᱵᱚᱱ ᱤᱱᱠᱟᱢ ᱮᱫᱟ ᱴᱷᱤᱠ ᱜᱮᱭᱟ, ᱟᱭᱢᱟ ᱠᱟᱡᱟᱠ ᱪᱟᱞᱟᱠ ᱠᱟᱱᱟ ᱵᱚᱱ ᱫᱤᱠᱩ ᱯᱩᱥᱤ ᱞᱮᱠᱟ ᱥᱮ ᱪᱷᱟᱹᱛᱤᱠ ᱡᱟᱹᱛ ᱞᱮᱠᱟ, ᱚᱱᱟ ᱦᱚᱸ ᱥᱟᱵᱷᱟᱵᱤᱠ ᱠᱟᱱᱟ᱾ ᱮᱯᱞᱟᱭ ᱫᱚ ᱠᱤᱱᱛᱩ ᱮᱴᱟᱜ ᱪᱷᱟᱹᱛᱤᱠ ᱴᱷᱮᱡ ᱫᱚ ᱵᱟᱵᱚᱱ ᱮᱯᱞᱟᱭ ᱮᱫᱟ᱾ ᱮᱯᱞᱟᱭ ᱫᱚᱵᱚᱱ ᱚᱠᱚᱭ ᱴᱷᱮᱡ? ᱟᱵᱚ ᱢᱩᱫᱽᱨᱮ ᱚᱠᱚᱭ ᱦᱟᱸᱜ ᱞᱟᱛᱟᱨ ᱜᱟᱛᱟᱠ ᱨᱮ ᱦᱮᱱᱟᱜ ᱠᱚᱣᱟ ᱥᱮ ᱟᱹᱰᱤ ᱨᱮᱸᱜᱮᱡ ᱱᱟᱪᱟᱨ ᱜᱮᱭᱟ ᱠᱚ, ᱚᱠᱚᱭ ᱠᱚ ᱦᱟᱸᱜ ᱩᱱᱟᱹᱜ ᱴᱟᱠᱟ ᱯᱚᱭᱥᱟ ᱵᱟᱹᱱᱩᱜ ᱛᱟᱠᱚᱣᱟ ᱥᱮ ᱩᱱᱟᱹᱜ ᱵᱟᱠᱚ ᱚᱞ ᱞᱮᱠᱷᱟ ᱯᱚᱲᱟ ᱵᱟᱠᱚ ᱪᱮᱫ ᱠᱟᱫᱟ, ᱩᱱᱠᱩ ᱠᱚ ᱴᱷᱮᱡ ᱵᱚᱱ ᱮᱯᱞᱟᱭ ᱫᱟ᱾ ᱱᱚᱜᱼᱚ ᱱᱤᱭᱟᱹᱧ ᱵᱤᱨᱳᱫᱷ ᱫᱟ ᱜᱟᱛᱮ ᱠᱚ᱾ ᱮᱵᱟᱨ ᱦᱚᱸᱜᱼᱚ ᱱᱤᱭᱟᱹ ᱤᱧᱟᱹᱜ ᱡᱩᱠᱛᱤ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱤᱧᱟᱹᱜ ᱢᱚᱱ ᱛᱮᱫᱚᱧ ᱢᱮᱱᱫᱟ ᱱᱤᱭᱟᱹ ᱫᱚ ᱩᱪᱤᱛ ᱫᱚ ᱵᱟᱝ ᱠᱟᱱᱟ᱾ ᱮᱵᱟᱨ ᱟᱯᱮᱭᱟᱜ ᱢᱚᱛᱟᱢᱚᱛ ᱪᱮᱫ ᱠᱟᱱᱟ ᱚᱱᱟ ᱢᱟ ᱚᱵᱚᱥᱥᱳᱭ ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ᱾ ᱟᱨ ᱡᱩᱫᱤ ᱤᱧᱟᱹᱜ ᱱᱤᱭᱟᱹ ᱢᱚᱛᱟᱢᱚᱛ ᱢᱚᱡᱽ ᱯᱮ ᱟᱹᱭᱠᱟᱹᱣ ᱠᱷᱟᱱ ᱚᱵᱚᱥᱥᱳᱭ ᱵᱷᱤᱰᱤᱭᱳ ᱨᱮᱦᱚᱸ ᱯᱮ ᱞᱟᱭᱤᱠ ᱜᱮ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱟᱯᱚᱱ ᱡᱚᱱ ᱥᱮ ᱟᱯᱱᱟᱨ ᱦᱚᱲ, ᱟᱰᱮ ᱯᱟᱥᱮ ᱨᱮᱱ ᱦᱚᱲ ᱡᱚᱛᱚ ᱦᱚᱲ ᱜᱮ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ, ᱟᱨ ᱱᱤᱡᱮ ᱦᱚᱸ ᱢᱚᱡᱽ ᱜᱮ ᱛᱟᱦᱮᱱ ᱛᱟᱵᱚᱱ ᱯᱮ᱾ ᱢᱟ ᱛᱚᱵᱮ ᱮᱱᱠᱷᱟᱱ ᱴᱟᱴᱟ ᱵᱟᱭ ᱵᱟᱭ, ᱧᱟᱯᱟᱢ ᱵᱚᱱ ᱟᱨ ᱢᱤᱫᱴᱮᱱ ᱡᱷᱟᱠᱟᱥ ᱵᱷᱤᱰᱤᱭᱳ ᱨᱮ᱾ ᱟᱨ ᱥᱳᱥᱟᱞ ᱢᱤᱰᱤᱭᱟ ᱨᱮᱱᱟᱜ ᱞᱤᱝᱠ ᱦᱟᱸᱜ ᱱᱤᱭᱟᱹ ᱵᱷᱤᱰᱤᱭᱳ ᱨᱮᱜᱮᱧ ᱮᱢ ᱠᱟᱜ ᱠᱟᱱᱟ᱾ ᱚᱠᱚᱭ ᱠᱚ ᱯᱷᱮᱥᱵᱩᱠ ᱠᱚᱨᱮ ᱦᱮᱱᱟᱜ ᱯᱮᱭᱟ, ᱦᱳᱣᱟᱴᱥᱮᱯ ᱠᱚᱨᱮ, ᱯᱷᱮᱥᱵᱩᱠ, ᱤᱱᱥᱴᱟᱜᱨᱟᱢ ᱠᱚᱨᱮ ᱦᱮᱱᱟᱜ ᱯᱮᱭᱟ, ᱡᱳᱥ ᱠᱚᱨᱮ ᱦᱮᱱᱟᱜ ᱯᱮᱭᱟ, ᱟᱭᱢᱟ ᱨᱚᱠᱚᱢ ᱥᱳᱥᱟᱞ ᱢᱤᱰᱤᱭᱟ ᱦᱮᱱᱟᱜ ᱠᱟᱫᱟ, ᱡᱚᱛᱚ ᱨᱮᱜᱮ ᱱᱤᱭᱟᱹ ᱤᱧᱟᱹᱜ ᱞᱤᱝᱠ ᱦᱮᱱᱟᱜ ᱠᱟᱫᱟ᱾ ᱡᱩᱫᱤ ᱤᱧ ᱥᱟᱛᱮ ᱥᱟᱹᱜᱟᱹᱭ ᱡᱚᱯᱲᱟᱣ ᱥᱟᱱᱟᱭᱮᱫ ᱯᱮᱭᱟ, ᱛᱚᱵᱮ ᱚᱵᱚᱥᱥᱳᱭ ᱯᱮ ᱯᱷᱚᱞᱳᱭᱤᱧ ᱛᱟᱵᱚᱱᱟ᱾ ᱤᱧ ᱥᱟᱛᱮ ᱯᱮ ᱡᱚᱯᱲᱟᱣ ᱫᱟᱲᱮᱭᱟᱜᱼᱟ᱾ ᱚᱱᱟ ᱨᱮᱱᱟᱜ ᱞᱤᱝᱠ ᱦᱟᱸᱜ ᱱᱤᱭᱟᱹ ᱵᱷᱤᱰᱤᱭᱳ ᱞᱟᱛᱟᱨ ᱨᱮᱜᱮ ᱛᱟᱦᱮᱱ ᱠᱟᱱᱟ᱾ ᱢᱟ ᱛᱚᱵᱮ ᱮᱱᱠᱷᱟᱱ ᱡᱚᱦᱟᱨ᱾